ᱮ, ᱥᱤᱢ ᱞᱟᱜᱟ ᱠᱚᱢ ᱭᱟ, ᱛᱩᱨᱠᱤ ᱢᱟᱢᱟ᱾ ᱦᱟᱛᱟᱣ ᱠᱚᱢᱮ᱾ ᱫᱮᱞᱟ ᱥᱳᱱᱟ, ᱱᱟᱛᱮ ᱫᱮᱞᱟ᱾ ᱯᱷᱳᱱ ᱫᱟᱭ᱾ ᱚᱠᱚᱭ ᱯᱷᱳᱱ ᱟᱭ ᱠᱟᱱᱟ? ᱵᱟᱢ ᱡᱚᱢ ᱫᱟᱲᱮᱭᱟᱜ ᱠᱟᱱᱟ ᱫᱚ? ᱵᱚᱫᱢᱟᱥ᱾ ᱮ ᱵᱚᱫᱢᱟᱥ, ᱪᱮᱫᱟᱜ ᱪᱩᱞᱦᱟᱹ ᱨᱮᱢ ᱵᱚᱞᱚᱱ ᱠᱟᱱᱟ? ᱛᱩᱫᱩᱜ ᱢᱮ᱾ ᱢᱟ, ᱢᱟ, ᱪᱤᱠᱟᱹᱛᱮᱢ ᱨᱟᱠᱟᱵ ᱠᱟᱱᱟ? ᱚᱱᱟ ᱧᱮᱞᱮᱫ ᱢᱮᱭᱟ᱾ ᱚᱱᱮ ᱨᱟᱠᱟᱵ ᱫᱚᱭ ᱨᱟᱠᱟᱵ ᱫᱟᱲᱮᱭᱟᱜ ᱠᱟᱱᱟ᱾ ᱟᱞᱚᱢ ᱟᱬᱜᱚᱱᱟ, ᱵᱟᱡᱟᱣ ᱞᱮᱱᱠᱷᱟᱱᱮᱢ᱾ ᱨᱟᱵᱟᱝ ᱨᱮ ᱵᱷᱟᱜᱮ ᱵᱟᱢ ᱵᱷᱟᱜᱮᱜ ᱛᱟᱢᱟ᱾ ᱥᱟᱨᱟᱫᱤᱱ ᱱᱚᱣᱟ ᱪᱩᱞᱦᱟᱹ ᱦᱤᱡᱩᱜ ᱠᱟᱱᱟ ᱟᱨ ᱵᱚᱞᱚᱱ ᱠᱟᱱᱟ ᱮᱠᱫᱚᱢ᱾ ᱞᱟᱜᱟ ᱠᱚᱢᱮ ᱠᱚᱱᱚ ᱛᱩᱨᱠᱩ ᱢᱟᱢᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱥᱮᱨᱮᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ᱾ ᱟᱞᱮ ᱫᱚ ᱱᱚᱜᱼᱚᱭ ᱞᱮ ᱫᱩᱲᱩᱵ ᱵᱟᱲᱟ ᱟᱠᱟᱱᱟ᱾ ᱵᱟᱵᱟᱭ ᱠᱷᱮᱞ ᱠᱟᱱᱟ, ᱦᱚᱨᱦᱚ ᱠᱟᱫᱮᱭᱟᱹᱧ᱾ ᱠᱚᱨᱱᱚ ᱚᱱᱛᱮ ᱨᱮ ᱫᱟᱠᱟᱭ ᱟᱹᱜᱩ ᱟᱠᱟᱫ ᱛᱮ ᱫᱟᱠᱟᱭ ᱡᱚᱢ ᱮᱫᱟ᱾ ᱟᱨ ᱟᱞᱮ ᱱᱚᱜᱼᱚᱭ ᱫᱩᱲᱩᱵ ᱵᱟᱲᱟ ᱟᱠᱟᱱ ᱜᱮᱭᱟᱞᱮ ᱡᱷᱚᱛᱚ ᱦᱚᱲ ᱜᱮ, ᱟᱞᱮ ᱫᱚ ᱠᱟᱹᱢᱤ ᱵᱟᱹᱱᱩᱜ ᱛᱟᱞᱮᱭᱟ᱾ ᱞᱟᱴᱟ ᱥᱮᱫ ᱟᱞᱚᱢ ᱦᱤᱡᱩᱜᱼᱟ, ᱞᱟᱴᱟ ᱥᱮᱫ ᱟᱞᱚᱢ ᱦᱤᱡᱩᱜᱼᱟ᱾ ᱟᱨ ᱱᱚᱜᱼᱚᱭ ᱛᱩᱯᱩ ᱠᱚ ᱦᱩᱭ ᱠᱟᱛᱮ ᱫᱟᱠᱟᱧ ᱪᱚᱸᱫᱟ ᱟᱠᱟᱫᱟ᱾ ᱟᱨ ᱵᱟᱵᱟ ᱫᱚ ᱠᱷᱮᱞ ᱵᱟᱲᱟᱭᱮᱫᱟᱭ᱾ ᱟᱨ ᱦᱚᱪᱪᱷᱮ ᱟᱹᱰᱤ ᱫᱤᱱ, ᱢᱟᱱᱮ ᱟᱹᱰᱤ ᱫᱤᱱ ᱫᱚ ᱵᱟᱝ, ᱦᱚᱞᱟ ᱢᱟᱦᱫᱮᱨ, ᱦᱚᱞᱟ ᱥᱮ ᱢᱟᱦᱫᱮᱨ ᱤᱧ ᱥᱮᱢᱯᱩᱞᱮᱫ ᱛᱤᱧᱟᱹ᱾ ᱟᱨ ᱱᱚᱜᱼᱚᱭ ᱥᱩᱱᱩᱢᱤᱧ ᱚᱡᱚᱜ ᱟᱹᱛᱤᱧ ᱞᱟᱹᱜᱤᱫ᱾ ᱪᱮᱫ ᱤᱧ ᱞᱟᱹᱭᱟ, ᱨᱟᱵᱟᱝ ᱛᱮ ᱮᱠᱫᱚᱢ ᱚᱲᱟᱜ ᱜᱮ ᱵᱟᱹᱞᱤᱧ ᱵᱚᱞᱚᱱ ᱠᱟᱱᱟ ᱵᱟᱵᱟ ᱛᱟᱹᱞᱤᱧ᱾ ᱡᱟ ᱦᱟᱱᱮ ᱥᱮᱛᱟᱜ ᱨᱮᱞᱤᱧ ᱛᱩᱫ ᱠᱚᱜ ᱠᱟᱱᱟ, ᱚᱱᱟ ᱛᱷᱩᱨ ᱨᱮᱜᱮ ᱞᱤᱧ ᱛᱟᱦᱮᱱ ᱠᱟᱱᱟ᱾ ᱫᱟᱠᱟ ᱩᱛᱩ ᱞᱤᱧ ᱡᱚᱢ ᱮᱫᱟ ᱟᱨ ᱱᱚᱣᱟ ᱯᱷᱟᱸᱠ ᱠᱚᱨᱮ ᱜᱮ ᱢᱮᱱᱟᱜ ᱞᱤᱧᱟᱹ᱾ ᱢᱟᱱᱮ ᱚᱲᱟᱜ ᱵᱚᱞᱚ ᱞᱮᱱᱠᱷᱟᱱ ᱜᱮ ᱫᱚᱢᱮ ᱨᱮᱭᱟᱲ ᱵᱩᱡᱷᱟᱹᱜ ᱠᱟᱱᱟ᱾ ᱳᱭ ᱡᱚᱱᱱᱚ ᱱᱚᱣᱟ ᱯᱷᱟᱸᱠᱟ ᱠᱚᱨᱮ ᱜᱮ ᱵᱮᱥᱤ ᱞᱤᱧ ᱠᱷᱮᱞ ᱠᱟᱱᱟ᱾ ᱮᱢᱱᱤ ᱛᱮᱜᱮ ᱜᱤᱫᱽᱨᱟᱹ ᱫᱚ ᱯᱷᱟᱸᱠᱟ ᱨᱮ ᱠᱷᱮᱞ ᱜᱮᱠᱚ ᱠᱩᱥᱤᱭᱟᱜᱼᱟ, ᱪᱟᱨ ᱫᱮᱣᱟᱞᱮᱨ ᱵᱷᱤᱛᱨᱤ ᱨᱮᱫᱚ ᱠᱟᱹᱴᱤᱡ ᱦᱚᱸ ᱵᱟᱠᱚ ᱠᱩᱥᱤᱭᱟᱜᱼᱟ᱾ ᱟᱨ ᱨᱮᱭᱟᱲ ᱦᱚᱸ ᱨᱮᱭᱟᱲ ᱠᱟᱱ ᱜᱮ, ᱳᱭ ᱡᱚᱱᱱᱚ ᱚᱲᱟᱜ ᱨᱮᱫᱚ ᱠᱷᱩᱵ ᱮᱠᱴᱟ ᱵᱟᱹᱞᱤᱧ ᱵᱚᱞᱚᱱ ᱠᱟᱱᱟ, ᱫᱚᱨᱠᱟᱨ ᱪᱷᱟᱲᱟ᱾ ᱱᱚᱣᱟ ᱯᱷᱟᱸᱠᱟ ᱠᱚᱨᱮ ᱜᱮᱞᱤᱧ ᱛᱟᱦᱮᱱ ᱠᱟᱱᱟ᱾ ᱱᱚᱣᱟ ᱠᱚᱨᱮ ᱜᱮ ᱫᱟᱠᱟ ᱞᱤᱧ ᱤᱥᱤᱱ ᱮᱫᱟ᱾ ᱢᱟᱱᱮ ᱱᱚᱣᱟ ᱫᱚ ᱪᱮᱫ ᱤᱧ ᱞᱟᱹᱭᱟ, ᱠᱷᱟᱹᱨᱟᱹᱭ ᱦᱚᱸ ᱠᱷᱟᱹᱨᱟᱹᱭ ᱞᱟᱹᱭ ᱜᱟᱱᱚᱜᱼᱟ᱾ ᱟᱨ ᱨᱟᱪᱟ ᱴᱟᱭᱤᱯ ᱜᱮ, ᱥᱟᱢᱟᱝ ᱨᱮᱜᱮ ᱠᱷᱟᱹᱨᱟᱹᱭ ᱛᱟᱞᱮ ᱟᱨ ᱟᱞᱮᱭᱟᱜ ᱨᱟᱪᱟ ᱫᱚ ᱪᱷᱳᱴᱳ ᱜᱮᱛᱟᱞᱮᱭᱟ᱾ ᱟᱨ ᱚᱱᱛᱮ ᱨᱮ ᱫᱟᱠᱟᱧ ᱪᱚᱸᱫᱟ ᱠᱟᱫᱟ, ᱱᱚᱛᱮ ᱥᱩᱱᱩᱢᱤᱧ ᱚᱡᱚᱜ ᱟᱹᱛᱤᱧ ᱠᱟᱱᱟ᱾ ᱢᱟᱱᱮ ᱥᱩᱱᱩᱢ ᱨᱮᱭᱟᱲ ᱫᱤᱱ ᱡᱩᱫᱤ ᱵᱟᱢ ᱚᱡᱚᱜᱟ ᱥᱮ, ᱩᱵ ᱠᱚ ᱪᱮᱫ ᱞᱮᱠᱟ ᱪᱚ᱾ ᱳᱭ ᱡᱚᱱᱱᱚ ᱵᱷᱟᱜᱮ ᱴᱷᱤᱠ ᱥᱩᱱᱩᱢᱤᱧ ᱚᱡᱚᱜ ᱟᱹᱛᱤᱧ ᱠᱟᱱᱟ ᱮᱠᱫᱚᱢ ᱟᱹᱰᱤ ᱩᱥᱛᱟᱹᱨ ᱥᱚᱢᱚᱭ ᱫᱷᱚᱨᱮ᱾ ᱟᱨ ᱱᱟᱹᱠᱤᱡ ᱫᱚ ᱱᱤᱛᱚᱜ ᱫᱚ ᱵᱟᱹᱧ ᱱᱟᱹᱠᱤᱡ ᱛᱤᱧᱟᱹ, ᱯᱚᱨᱮᱧ ᱱᱟᱹᱠᱤᱡ ᱛᱤᱧᱟᱹ᱾ ᱥᱩᱱᱩᱢ ᱚᱡᱚᱜ ᱠᱟᱛᱮ ᱜᱤᱧ ᱫᱚᱦᱚ ᱠᱟᱜᱼᱟ, ᱢᱟᱱᱮ ᱠᱟᱹᱴᱤᱡ ᱩᱵ ᱨᱮ ᱵᱷᱤᱡᱟᱹᱜᱼᱟ, ᱯᱚᱨᱮᱧ ᱱᱟᱹᱠᱤᱡ ᱛᱤᱧᱟᱹ᱾ ᱫᱤᱭᱮ ᱱᱟᱹᱠᱤᱡ ᱠᱚ ᱦᱩᱭ ᱵᱟᱲᱟ ᱯᱚᱨᱮ ᱫᱟᱠᱟ ᱚᱱᱛᱮ ᱤᱥᱤᱱᱚᱜ ᱠᱟᱱᱟ ᱟᱨ ᱩᱛᱩ ᱞᱤᱧ ᱜᱮᱫ ᱞᱟᱹᱜᱤᱫ ᱵᱟᱵᱟ ᱛᱟᱹᱞᱤᱧ᱾ ᱟᱹᱜᱩ ᱠᱟᱫᱟᱞᱤᱧ ᱡᱷᱚᱛᱚ ᱱᱚᱛᱮ ᱯᱷᱟᱸᱠᱟ ᱨᱮᱜᱮ, ᱠᱟᱨᱚᱱ ᱯᱷᱟᱸᱠᱟ ᱨᱮᱜᱮ ᱫᱟᱠᱟ ᱞᱤᱧ ᱪᱚᱸᱫᱟ ᱟᱠᱟᱫᱟ᱾ ᱥᱮᱸᱜᱮᱞ ᱞᱤᱧ ᱩᱥᱠᱩᱨᱟᱜᱼᱟ ᱟᱨ ᱱᱚᱰᱮ ᱩᱛᱩ ᱞᱤᱧ ᱜᱮᱫᱟ᱾ ᱟᱨ ᱱᱚᱰᱮ ᱫᱚ ᱵᱟᱵᱟ ᱟᱹᱰᱤ ᱵᱷᱟᱞᱮ ᱵᱩᱡᱽ ᱫᱟᱭ, ᱢᱟᱱᱮ ᱟᱹᱰᱤ ᱢᱟᱨᱟᱝ ᱡᱟᱭᱜᱟ ᱠᱷᱮᱞ ᱧᱟᱢ ᱫᱟᱭ, ᱢᱟᱱᱮ ᱟᱹᱰᱤ ᱢᱟᱨᱟᱝ ᱡᱟᱭᱜᱟ᱾ ᱟᱨ ᱚᱲᱟᱜ ᱨᱮᱫᱚ ᱪᱷᱳᱴᱳ ᱜᱮᱭᱟ, ᱢᱟᱱᱮ ᱨᱮᱭᱟᱲ ᱠᱟᱱᱟ, ᱚᱲᱟᱜ ᱨᱮᱜᱮ ᱵᱟᱹᱞᱤᱧ ᱛᱟᱦᱮᱱ ᱠᱟᱱᱟ, ᱯᱷᱟᱸᱠᱟ ᱥᱮᱫ ᱨᱮᱜᱮ ᱥᱚᱵ ᱥᱚᱢᱚᱭ᱾ ᱦᱳᱭ, ᱟᱹᱞᱩ ᱟᱨ ᱥᱳᱭᱟᱵᱤᱱ ᱤᱧ ᱩᱛᱩᱭ ᱞᱟᱹᱜᱤᱫ ᱟᱨ ᱯᱷᱩᱞ ᱠᱚᱯᱤ ᱟᱨ ᱰᱟᱹᱞ᱾ ᱢᱟᱱᱮ ᱚᱨᱫᱷᱮᱠ ᱤᱧ ᱩᱛᱩ ᱞᱮᱫᱟ ᱯᱷᱩᱞ ᱠᱚᱯᱤ ᱟᱨ ᱚᱨᱫᱷᱮᱠ ᱢᱮᱱᱟᱜ ᱜᱮᱭᱟ, ᱚᱱᱟᱜᱤᱧ ᱩᱛᱩ ᱪᱟᱵᱟᱭ ᱞᱟᱹᱜᱤᱫ᱾ ᱟᱨ ᱮᱛᱚ ᱜᱩᱰᱩ, ᱚᱱᱟ ᱦᱚᱸᱠᱚ ᱜᱮᱨ ᱟᱹᱛᱤᱧ ᱠᱟᱱᱟ, ᱢᱟᱱᱮ ᱪᱮᱫ ᱦᱚᱸ ᱵᱟᱠᱚ ᱧᱮᱞ ᱥᱚᱡᱽᱡᱚ ᱫᱟᱲᱮᱭᱟᱜ ᱠᱟᱱᱟ᱾ ᱟᱨ ᱱᱚᱜᱼᱚᱭ ᱜᱮᱫ ᱫᱚ ᱦᱩᱭ ᱟᱠᱟᱱ ᱛᱤᱧᱟᱹ ᱯᱷᱩᱞ ᱠᱚᱯᱤ, ᱠᱟᱹᱴᱤᱡ ᱠᱟᱹᱴᱤᱡ ᱤᱧ ᱜᱮᱫ ᱠᱮᱫᱟ ᱰᱟᱹᱞ ᱨᱮ ᱢᱮᱥᱟ ᱦᱚᱛᱮᱡ ᱛᱮ᱾ ᱟᱨ ᱟᱹᱞᱩ ᱢᱚᱛᱚ ᱜᱮ, ᱥᱳᱭᱟᱵᱤᱱ ᱫᱚ ᱞᱚᱦᱚᱫ ᱫᱚᱦᱚ ᱞᱤᱫᱟᱹᱧ᱾ ᱟᱨ ᱱᱚᱜᱼᱚᱭ ᱱᱤᱛ ᱫᱚ ᱛᱟᱨᱟᱥᱤᱧ ᱟᱠᱟᱱᱟ, ᱪᱷᱟᱫᱽ ᱥᱮᱫ ᱡᱷᱚᱛᱚ ᱦᱚᱲ ᱜᱮᱞᱮ ᱦᱮᱡ ᱟᱠᱟᱱᱟ᱾ ᱤᱧ ᱫᱚ ᱡᱟᱢᱟ ᱠᱚᱧ ᱦᱟᱹᱨ ᱵᱟᱲᱟᱭ ᱞᱟᱹᱜᱤᱫ, ᱢᱟᱱᱮ, ᱟᱨ ᱚᱱᱮ ᱚᱱᱛᱮ ᱨᱮᱫᱚ ᱵᱟᱵᱟ ᱛᱟᱹᱠᱤᱱ ᱠᱤᱱ ᱠᱷᱮᱞ ᱠᱟᱱᱟ, ᱟᱨ ᱤᱧ ᱫᱚ ᱡᱟᱢᱟ ᱠᱚᱧ ᱦᱟᱹᱨ ᱫᱟ ᱡᱷᱚᱛᱚ᱾ ᱟᱨ ᱪᱮᱫ ᱤᱧ ᱞᱟᱹᱭᱟ, ᱛᱟᱨᱯᱚᱨᱮᱨ ᱫᱤᱱ ᱡᱚᱠᱷᱚᱱ ᱵᱷᱤᱰᱤᱭᱳᱧ ᱮᱰᱤᱴ ᱫᱟ, ᱢᱟᱱᱮ ᱵᱷᱤᱰᱤᱭᱳ ᱮᱰᱤᱴ ᱥᱚᱢᱚᱭ ᱫᱚ ᱵᱟᱝ, ᱢᱟᱱᱮ ᱱᱚᱰᱮ ᱡᱷᱚᱛᱚ ᱡᱟᱢᱟ ᱦᱟᱹᱨ ᱠᱟᱛᱮᱫ ᱞᱟᱛᱟᱨ ᱫᱚ ᱛᱟᱲᱟᱛᱟᱲᱤ ᱛᱮᱦᱮᱧ ᱫᱚᱞᱤᱧ ᱵᱚᱞᱚ ᱵᱟᱭ ᱠᱟᱱᱟ ᱟᱨᱠᱤ᱾ ᱫᱤᱭᱮ ᱡᱟᱦᱟᱸ ᱜᱟᱯᱟ ᱚᱱᱟ ᱥᱮᱛᱟᱜ ᱵᱮᱲᱟ ᱞᱤᱧ ᱧᱮᱞ ᱫᱟ ᱵᱮᱨᱮᱫ ᱠᱟᱛᱮᱫ ᱯᱷᱟᱸᱠᱟ ᱨᱮ ᱡᱟᱢᱟ ᱛᱟᱥᱮ ᱠᱚᱨᱟ ᱢᱮᱱᱟᱜ ᱛᱟᱹᱞᱤᱧᱟ᱾ ᱢᱟᱱᱮ ᱮᱛᱚ ᱦᱤᱲᱤᱧ ᱠᱤᱫᱟᱹᱧ ᱛᱟᱲᱟᱛᱟᱲᱤ, ᱦᱚᱞᱟ ᱫᱚ ᱢᱟᱱᱮ ᱛᱮᱦᱮᱧ ᱫᱚᱞᱤᱧ ᱵᱚᱞᱚ ᱵᱟᱭ ᱠᱟᱱᱟ, ᱜᱟᱯᱟ ᱥᱮᱛᱟᱜ ᱚᱱᱟ ᱫᱚᱞᱤᱧ ᱧᱮᱞ ᱫᱟ᱾ ᱛᱚ ᱚᱱᱟ ᱠᱚᱫᱚ ᱠᱚᱪᱞᱟᱣ ᱠᱚᱪᱞᱤ ᱠᱟᱛᱮ ᱦᱚᱨᱚᱜ ᱦᱩᱭᱩᱜᱼᱟ, ᱯᱷᱟᱸᱠᱟ ᱨᱮ ᱡᱟᱦᱟᱸ ᱛᱟᱥᱮ ᱛᱟᱦᱮᱸ ᱠᱟᱱᱟ᱾ ᱢᱟᱱᱮ ᱯᱷᱟᱸᱠᱟ ᱨᱮ ᱛᱟᱦᱮᱸ ᱡᱤᱱᱤᱥ ᱥᱟᱵᱚᱱ ᱥᱟᱯᱷᱟ ᱠᱟᱛᱮ ᱦᱚᱨᱚᱜ ᱵᱷᱟᱜᱮᱭᱟ, ᱵᱟᱝ ᱦᱚᱨᱚᱜ ᱜᱮ ᱵᱷᱟᱜᱮᱭᱟ ᱮᱢᱱᱤ ᱤᱭᱟᱹ ᱠᱟᱛᱮ ᱫᱚ᱾ ᱢᱟᱱᱮ ᱦᱤᱲᱤᱧ ᱠᱮᱫᱟ ᱛᱟᱲᱟᱛᱟᱲᱤ, ᱤᱧ ᱦᱚᱸ ᱪᱤᱠᱟᱹ ᱛᱮᱪᱚᱧ ᱦᱤᱲᱤᱧ ᱠᱮᱫᱟ, ᱵᱟᱠᱷᱟᱱ ᱫᱚ ᱤᱧ ᱫᱚ ᱠᱷᱩᱵ ᱮᱠᱴᱟ ᱵᱟᱹᱧ ᱦᱤᱲᱤᱧ ᱜᱮᱭᱟ ᱡᱟᱢᱟ ᱦᱟᱹᱨ ᱫᱚ ᱟᱨᱠᱤ, ᱡᱷᱚᱛᱚ ᱢᱤᱫ ᱥᱟᱶᱛᱤᱧ ᱦᱟᱹᱨᱟ, ᱛᱟᱨᱯᱚᱨᱮ ᱢᱟᱱᱮ ᱯᱟᱴ ᱫᱚ ᱵᱟᱹᱧ ᱯᱟᱴ ᱨᱮᱦᱚᱸ, ᱢᱟᱱᱮᱧ ᱦᱟᱹᱨ ᱠᱟᱜ ᱠᱮᱭᱟ᱾ ᱢᱟᱱᱮ ᱪᱤᱠᱟᱹ ᱪᱚᱧ ᱦᱤᱲᱤᱧ ᱟᱠᱟᱫᱟ᱾ ᱢᱟᱱᱮ ᱰᱮᱞᱤ ᱛᱚ ᱟᱨ ᱥᱚᱢᱟᱱ ᱫᱚ ᱵᱟᱝ᱾ ᱟᱨ ᱵᱟᱵᱟ ᱛᱟᱹᱠᱤᱱ ᱪᱮᱫ ᱞᱮᱠᱟ ᱠᱤᱱ ᱤᱥᱤᱲ ᱮᱫᱟ, ᱦᱟᱱᱮ ᱴᱩᱯᱤ ᱦᱚᱨᱚᱜ ᱠᱟᱣᱫᱮᱭᱟ, ᱟᱨ ᱩᱱᱤ ᱴᱩᱯᱤ ᱵᱟᱭ ᱦᱚᱨᱚᱜᱟ ᱠᱟᱹᱴᱤᱡ ᱦᱚᱸ, ᱥᱩᱫᱷᱩ ᱵᱷᱩᱲᱤ ᱛᱟᱭᱟ᱾ ᱪᱮᱫ ᱤᱧ ᱞᱟᱹᱭᱟ, ᱴᱩᱯᱤ ᱯᱟᱹᱭᱞᱟᱹ ᱵᱷᱩᱲᱤ ᱛᱟᱭᱟ, ᱫᱤᱭᱮ ᱦᱟᱛ ᱢᱚᱡᱟ, ᱯᱟᱹᱭᱞᱟᱹ ᱦᱟᱛ ᱢᱚᱡᱟ ᱰᱟᱴᱟ ᱛᱮ ᱜᱮᱨ ᱵᱷᱩᱲᱤ ᱛᱟᱭᱟ, ᱛᱟᱨᱯᱚᱨᱮ ᱴᱩᱯᱤ, ᱯᱟ ᱢᱚᱡᱟ, ᱟᱥᱛᱮ ᱟᱥᱛᱮ ᱛᱮ ᱡᱷᱚᱛᱚᱭ ᱵᱷᱩᱲᱤ ᱛᱟᱭᱟ᱾ ᱢᱟᱱᱮ ᱠᱟᱹᱴᱤᱡ ᱠᱟᱹᱴᱤᱡ ᱴᱟᱠᱨᱟ ᱴᱩᱠᱨᱟᱹ ᱡᱤᱱᱤᱥ ᱫᱚ ᱡᱟᱹᱱᱤᱡ ᱦᱚᱨᱚᱜ ᱜᱮ ᱵᱟᱝ ᱥᱟᱱᱟᱭᱟ᱾ ᱠᱤᱱᱛᱩ ᱨᱮᱭᱟᱲ ᱠᱟᱱᱟ, ᱦᱚᱨᱚᱜ ᱟᱭ ᱜᱮ ᱦᱩᱭᱩᱜᱼᱟ᱾ ᱢᱟᱱᱮ ᱡᱟᱦᱟᱸ ᱛᱤᱱᱟᱹᱜ ᱵᱚᱡ ᱛᱟᱭᱟ, ᱤᱧ ᱫᱚ ᱡᱳᱨ ᱢᱩᱥᱠᱤᱞᱤᱧ ᱦᱚᱨᱚᱜ ᱟᱭᱟ᱾ ᱮᱛᱚ ᱥᱮᱛᱟᱜ ᱵᱮᱲᱟ, ᱛᱟᱨᱟᱥᱤᱧ ᱵᱮᱲᱟ ᱦᱚᱭ ᱞᱟᱜᱟᱜ ᱠᱟᱱᱟ, ᱵᱟᱝ ᱦᱚᱨᱚᱜ ᱠᱟᱛᱮ ᱩᱯᱟᱹᱭ ᱫᱚ ᱵᱟᱹᱱᱩᱜ, ᱠᱤᱱᱛᱩ ᱩᱱᱤ ᱫᱚᱭ ᱵᱷᱩᱲᱤ ᱜᱮᱭᱟ᱾ ᱦᱟᱹᱱᱤ ᱮᱢ ᱠᱟᱭ ᱢᱮ᱾ ᱪᱷᱩᱛᱩ ᱪᱷᱩᱛᱩ ᱠᱚᱞᱮ᱾ ᱪᱟᱞᱟᱜ ᱢᱟᱢᱟ ᱞᱟᱛᱟᱨ, ᱪᱚᱞᱚ, ᱪᱚᱞᱚ, ᱪᱚᱞᱚ᱾ ᱚᱱᱟᱛᱮ ᱵᱟᱵᱟ ᱫᱟᱠᱟᱧ ᱞᱩ ᱠᱟᱣᱫᱮᱭᱟ ᱟᱨ ᱵᱷᱤᱛᱨᱤ ᱨᱮ ᱠᱤᱱ ᱪᱮᱪᱟᱜ ᱠᱟᱱᱟ᱾